और बार अच्छा शॉट यहाँ पर, लेकिन एक बार सुंदर सा बचाव जर्सी नंबर 15, जरा। ᱡᱟᱦᱟᱸ ᱣᱟᱨᱞᱰ ᱠᱟᱯ ᱦᱩᱭᱩᱜ ᱠᱟᱱᱟ ᱥᱮ ᱟᱨᱦᱚᱸ ᱥᱴᱮᱴ ᱨᱮ ᱴᱩᱨᱱᱟᱢᱮᱱᱴ ᱦᱩᱭᱩᱜ ᱠᱟᱱᱟ, ᱚᱱᱟ ᱠᱚᱨᱮ ᱢᱟ, ᱛᱚ ᱡᱟᱦᱟᱸ ᱟᱛᱳ ᱨᱮ ᱡᱟᱦᱟᱸ ᱠᱚᱢᱮᱱᱴᱨᱤ ᱦᱩᱭᱩᱜ ᱠᱟᱱᱟ᱾ जर्सी नंबर 7 के कब्जे में गेंद मुन्ना। एक बार फिर यहाँ से मौका बन सकता है, जर्सी नंबर 6 के लिए मौका बनता है। अच्छा शॉट यहाँ पर, लेकिन एक बार चुकता किया जर्सी नंबर 9। ᱟᱹᱰᱤ ᱡᱟᱹᱥᱛᱤ ᱱᱤᱛᱚᱜ ᱦᱟᱺᱰᱤ ᱯᱟᱹᱣᱨᱟᱹ ᱠᱚ ᱧᱩᱭᱮᱫᱼᱟ᱾ ᱡᱟᱦᱟᱸᱭ ᱜᱮᱠᱚ ᱠᱷᱮᱞᱳᱜ ᱠᱟᱱᱟ, ᱩᱱᱠᱩ ᱠᱚ ᱪᱟᱞᱟᱜ ᱠᱟᱱᱟ ᱠᱚ ᱠᱷᱮᱞᱳᱜ ᱞᱟᱹᱜᱤᱫ ᱛᱮ, ᱠᱚᱲᱟ ᱠᱚ᱾ ᱛᱚ ᱦᱟᱨᱟᱜ ᱠᱟᱱ ᱨᱮᱦᱚᱸ ᱠᱚ ᱦᱟᱺᱰᱤ ᱯᱟᱹᱣᱨᱟᱹ ᱠᱚ ᱧᱩᱭᱮᱫᱟ, ᱡᱤᱛᱟᱹᱜ ᱠᱟᱱ ᱨᱮᱦᱚᱸ ᱠᱚ ᱦᱟᱺᱰᱤ ᱯᱟᱹᱣᱨᱟᱹ ᱠᱚ ᱧᱩᱭᱮᱫᱟ᱾ ᱚᱱᱟ ᱤᱭᱟᱹᱛᱮ ᱠᱷᱮᱞ ᱱᱤᱛᱚᱜ ᱥᱚᱢᱚᱭ ᱨᱮ ᱟᱵᱚ ᱥᱟᱱᱛᱟᱲ ᱥᱚᱢᱟᱡᱽ ᱨᱮ ᱥᱮ ᱟᱵᱚ ᱟᱹᱫᱤᱵᱟᱹᱥᱤ ᱮᱨᱤᱭᱟ ᱨᱮ ᱵᱚᱫᱱᱟᱢ ᱪᱟᱵᱟᱣ ᱠᱟᱱᱟ ᱡᱮ ᱠᱷᱮᱞ ᱥᱮᱫ ᱮᱢ ᱪᱟᱞᱟᱣ ᱞᱮᱱᱠᱷᱟᱱ ᱮᱠᱫᱚᱢ ᱜᱮ ᱵᱚᱞᱮ ᱟᱢ ᱫᱚᱢ ᱵᱮᱨᱵᱟᱫ᱾ जर्सी नंबर 6 गेंद को निकाला है, एक बार अच्छा पास जर्सी नंबर 6 और 7 के ᱡᱟᱦᱟᱸ ᱠᱚᱨᱮ ᱚᱱᱠᱟ ᱢᱟᱱ ᱥᱚᱱᱢᱟᱱ ᱠᱚ ᱮᱢ ᱵᱟᱲᱟ ᱟᱠᱟᱫ ᱢᱮᱭᱟ ᱠᱚᱢᱮᱱᱴᱨᱤ ᱠᱷᱟᱹᱛᱤᱨ ᱛᱮ? ᱦᱮᱸ, ᱮᱢ ᱜᱮ, ᱚᱱᱠᱟ ᱟᱭᱢᱟ ᱟᱭᱢᱟ ᱚᱱᱠᱟᱱᱟᱜ ᱠᱟᱯ ᱦᱚᱸᱠᱚ ᱮᱢ ᱠᱟᱣᱫᱤᱧᱟ᱾ ᱟᱪᱪᱷᱟ᱾ ᱠᱤ ᱵᱟᱹᱵᱩ ᱟᱢ ᱟᱹᱰᱤ ᱢᱚᱡᱮᱢ ᱠᱚᱢᱮᱱᱴᱨᱤ ᱠᱮᱫᱟ, ᱠᱤ ᱟᱞᱮ ᱠᱚᱢᱤᱴᱤ ᱞᱮ ᱥᱟᱨᱦᱟᱣ ᱠᱮᱫ ᱢᱮᱭᱟ, ᱟᱫᱚ ᱱᱚᱣᱟ ᱢᱟᱱ ᱥᱟᱨᱦᱟᱣ ᱞᱮᱠᱟᱛᱮ ᱟᱢ ᱱᱚᱣᱟ सुंदर मुकाबला चलता हुआ इन दोनों के बीच में, क्योंकि दोनों का स्कोर यहाँ पर 0-0 पर चलता हुआ, और यहाँ से उम्मीद रहेगा कम से कम एक गोल दागा जाए अपने टीम के लिए। एक बार फिर यहाँ पर बॉल पोजीशन आगे बढ़ा रहे हैं, अच्छा पास, लेकिन यहाँ पर लंबा हिट एक बार जर्सी नंबर 3 के द्वारा। एक बार फिर यहाँ से मौका बनता है जर्सी नंबर 12, 11 के लिए, एक बार क्रॉस जरूर, लेकिन यहाँ पर गोल हो सकता था, क्यों ना हो, गोलकीपर निकल गए थे। के खिलाड़ी, एक बार अच्छा शॉट यहाँ पर मौका बन सकता है, लेकिन अच्छा हेडर भी है वहां पर। जर्सी नंबर 9 अजीत का ये शॉट है लेफ्ट फुटर के साथ, लेकिन यहाँ पर एक जर्सी नंबर 9, फिर से ये मौका बनता जा रहा है, पर वो उठा दिया है, लेकिन यहाँ पर मौका बन सकता है, लेकिन जर्सी नंबर 9 ने कमाल का ये गेंद को निकाला है वहां से, क्योंकि गोल होने जा रहा था। सुंदर सा बचाव टीम के लिए नंबर 9 मुन्ना। एक बार अच्छा शॉट यहाँ पर, लेकिन एक बार सुंदर सा बचाव जर्सी नंबर 15, जरा अच्छा बनती है दबाव इस समय जरूर जरगुड़ी की तरफ। जर्सी नंबर 6 गेंद को निकाला है, एक बार अच्छा पास जर्सी नंबर 6 और 7 के बीच में, एक बार मौका बन सकता है यहाँ पर नंबर 7 के लिए, लेकिन अच्छा पंक्ति तैनात नंबर 3 का हेडर नंदीलाल का, और यहाँ पर इस तरह से एक बार अच्छा हेडर, फिर से यहाँ पर मिड फील्डर के कब्जे में गेंद, लेकिन एक बार गेंद को निकाला है, लंबा शॉट यहाँ पर मौका बन सकता है, लेकिन अच्छा हेडर वहां पर नंदीलाल का। जर्सी नंबर 7 के कब्जे में गेंद मुन्ना। एक बार फिर यहाँ से मौका बन सकता है, नंबर 6 के लिए मौका बनता हुआ। अच्छा शॉट यहाँ पर, लेकिन एक बार चुकता किया। जर्सी नंबर 9 काफी पीछे थे, अन्यथा यहाँ पर मौका बन सकता था जुरगुंडी के लिए। बहुत ही सुंदर ये मौका, ऐसे मौका और आप गवाएंगे तो कहीं ना कहीं आपके नुकसान बन सकता है। इस तरह से यहाँ पर एक बार जर्सी नंबर 7, देखो तो यहाँ पर बीट किया खिलाड़ी को, जर्सी नंबर 12, लेकिन यहाँ पर जर्सी नंबर 5 के लिए बॉल को छोड़ा है। और यहाँ पर जर्सी नंबर 7 का सुंदर सा ये हेडर, आखिरकार यहाँ पर जर्सी नंबर 13 का ये नाम रहेगा। जर्सी नंबर 7 ने सुंदर सा हेडर किया था, लेकिन यहाँ पर जर्सी नंबर 13 आखिरकार एक गोल के यहाँ पर बढ़त बनाए हैं। और यहाँ पर जर्सी नंबर 7 का सुंदर सा ये हेडर, आखिरकार यहाँ पर जर्सी नंबर 13 का ये नाम रहेगा। जर्सी नंबर 7 ने सुंदर सा हेडर किया था, लेकिन यहाँ पर जर्सी नंबर 13 आखिरकार एक गोल के यहाँ पर बढ़त बनाए हैं। तो इस समय इस तरह से 1-0 का लीड जुरगुंडी को मिल चुका है। यहाँ से गोल को वापसी करने के लिए प्रयास करना होगा मरांडी एफसी खिलाड़ी को, क्योंकि सेकेंड हाफ का खेल हम लोग देख पा रहे हैं और 1-0 का लीड इस समय बनाया है जुरगुंडी के खिलाड़ी ने। यहाँ से प्रयास करना होगा एक बार फिर। यहाँ जर्सी नंबर 9, जर्सी नंबर 12 के कब्जे में गेंद, 9, एक बार फिर यहाँ पर जर्सी नंबर 4 को दे दिया है। जर्सी नंबर 4 सरकार किसकू। यहाँ पर एक कॉर्नर का ये मौका मिला है, गोल वापसी करने का यहाँ से मौका बन सकता है मरांडी एफसी को, क्योंकि कॉर्नर हमेशा अच्छा संकेत देता है, गोल में कन्वर्ट हो सकता है। लेकिन यहाँ पर अच्छा शॉट जरूर, देवीलाल वहां पर थे, लेकिन प्रहार किया गया। जर्सी नंबर 16 के सर से होकर गेंद निकल गई टच लाइन से बाहर। चेतन मुर्मू वहां पर थे। इसके बाद हम लोग खेल देखेंगे आज का दूसरा खेल, RS 11 Nirsa और FCFF के बीच में। और यहाँ से एक मौका बन सकता है, जर्सी नंबर 8 उसका शॉट लेंगे। रतन हेम्ब्रम जर्सी नंबर 8 में है, मरांडी एफसी की तरफ से शॉट ले रहे हैं। अच्छा शॉट यहाँ पर जरूर, लेकिन एक बार गैप में बनाया था, लेकिन बॉल को क्लियर किया जर्सी नंबर 13 के द्वारा। जर्सी नंबर 4 जो रक्षा पंक्ति लगातार उन्हें प्रयास कर अपनी टीम के लिए सुंदर सा रिटर्निंग शॉट लगा रहे हैं, के लिए पास दिया गया है, लेकिन यहाँ एक बार फिर लेफ्ट छोर में पास दिया गया, छोटा सा पास, लेकिन एक बार फिर जर्सी नंबर 16, लेकिन गेंद निकल गई टचलाइन से बाहर। मौका जरूर बना रहे थे, लेकिन कॉर्नर का ये मौका इस समय मिला है। ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱤᱧ ᱱᱚᱰᱮ ᱦᱮᱡ ᱟᱠᱟᱱᱟ, ᱱᱚᱣᱟ ᱫᱚ ᱜᱳᱞᱯᱟᱦᱟᱲᱤ ᱟᱛᱳ ᱠᱟᱱᱟ᱾ ᱟᱨ ᱱᱚᱰᱮ ᱫᱚ ᱦᱟᱸᱜ ᱵᱟᱰᱟᱭ ᱜᱮᱭᱟ ᱯᱮ ᱯᱟᱞᱮ, ᱟᱹᱰᱤ ᱜᱮ ᱦᱟᱸᱜ ᱟᱹᱰᱤ ᱡᱟᱹᱥᱛᱤ ᱱᱟᱢᱰᱟᱠ ᱜᱮᱭᱟ ᱱᱚᱣᱟ ᱡᱟᱦᱟᱸ ᱱᱚᱰᱮ ᱯᱟᱛᱟ ᱦᱩᱭᱩᱜ ᱛᱟᱦᱮᱱᱟ, ᱡᱟᱦᱟᱸ ᱥᱮ ᱪᱷᱟᱛᱟ ᱦᱩᱭᱩᱜ ᱛᱟᱦᱮᱱᱟ, ᱥᱟᱜᱟᱫ ᱪᱷᱟᱛᱟ᱾ ᱟᱨ ᱱᱚᱣᱟ ᱧᱮᱧᱮᱞ ᱦᱩᱭᱩᱜ ᱛᱟᱦᱮᱱᱟ᱾ ᱱᱚᱣᱟ ᱞᱟᱥᱟᱲᱦᱮᱫ ᱛᱮᱜᱮ ᱱᱚᱰᱮ ᱯᱷᱩᱴᱵᱚᱞ ᱠᱷᱮᱞ ᱠᱚ ᱫᱚᱦᱚ ᱠᱟᱜᱼᱟ᱾ ᱟᱨ ᱱᱚᱰᱮ ᱜᱮ ᱠᱚᱢᱮᱱᱴᱨᱤ ᱞᱟᱹᱜᱤᱫ ᱛᱮ ᱦᱮᱡ ᱟᱠᱟᱱᱟ, ᱯᱷᱩᱴᱵᱚᱞ ᱠᱚᱢᱮᱱᱴᱨᱤ ᱞᱟᱹᱜᱤᱫ ᱛᱮ ᱢᱟᱱᱚᱛᱟᱱ ᱨᱩᱯᱞᱟᱞ ᱦᱮᱢᱵᱨᱚᱢ᱾ ᱟᱨ ᱱᱩᱭ ᱫᱚ ᱦᱟᱸᱜ ᱟᱹᱰᱤᱜᱟᱱ ᱡᱟᱭᱜᱟ ᱨᱮ ᱠᱚᱢᱮᱱᱴᱨᱤ ᱟᱠᱟᱫ ᱛᱟᱵᱚᱱᱟ᱾ ᱛᱚ ᱱᱩᱭᱟᱜ ᱟᱹᱛᱩ ᱫᱚ ᱚᱠᱟᱨᱮ ᱠᱟᱱᱟ, ᱚᱱᱟ ᱫᱚ ᱱᱩᱭ ᱴᱷᱮᱡ ᱠᱷᱚᱡ ᱜᱮᱵᱚᱱ ᱵᱟᱲᱟᱭᱟ ᱯᱟᱹᱦᱤᱞ᱾ ᱛᱟᱨᱯᱚᱨᱮ ᱚᱱᱟ ᱛᱟᱭᱚᱢ ᱵᱚᱱ ᱜᱟᱞᱢᱟᱨᱟᱣᱟ ᱡᱮ ᱱᱩᱭ ᱛᱤᱥ ᱠᱷᱚᱱᱟᱜ ᱠᱚᱢᱮᱱᱴᱨᱤ ᱮᱛᱚᱦᱚᱵ ᱠᱮᱜᱼᱟ ᱟᱨ ᱚᱠᱚᱭ ᱴᱷᱮᱱ ᱠᱷᱚᱱ ᱠᱚᱢᱮᱱᱴᱨᱤ ᱥᱮᱫ ᱮ ᱞᱟᱣᱮᱨ ᱮᱱᱟ, ᱠᱚᱢᱮᱱᱴᱨᱤ ᱡᱤᱱᱫᱮᱜᱤ ᱪᱤᱠᱟᱹᱛᱮ ᱮᱛᱚᱦᱚᱵ ᱠᱮᱜᱼᱟ, ᱟᱨ ᱚᱱᱟ ᱥᱟᱶᱛᱮ ᱠᱚᱢᱮᱱᱴᱨᱤ ᱞᱮᱠᱷᱟᱱ ᱠᱷᱮᱞ ᱨᱮ ᱪᱮᱫ ᱤᱯᱷᱮᱠᱴ ᱯᱟᱲᱟᱜᱼᱟ, ᱛᱤᱱᱟᱹᱜ ᱨᱟᱹᱥᱠᱟᱹ ᱵᱩᱡᱷᱟᱹᱜᱼᱟ, ᱟᱨ ᱚᱱᱟ ᱥᱟᱶᱛᱮ ᱡᱮ ᱠᱚᱢᱮᱱᱴᱨᱤ ᱨᱮ ᱛᱤᱱᱟᱹᱜ ᱜᱟᱱ ᱞᱟᱭᱤᱯᱷ ᱢᱮᱱᱟᱜᱼᱟ ᱞᱟᱦᱟ ᱥᱮᱫ, ᱟᱨ ᱚᱱᱟ ᱥᱟᱶᱛᱮ ᱟᱨᱦᱚᱸ ᱡᱟᱦᱟᱸ ᱯᱷᱩᱴᱵᱚᱞ ᱠᱷᱮᱞ ᱦᱩᱭᱩᱜ ᱠᱟᱱᱟ, ᱚᱱᱟᱛᱮ ᱠᱷᱤᱞᱟᱲᱤ ᱠᱚᱣᱟᱜ ᱞᱟᱭᱤᱯᱷ ᱛᱤᱱᱟᱹᱜ ᱵᱮᱱᱟᱣ ᱫᱟᱲᱮᱭᱟᱜᱼᱟ, ᱥᱮ ᱟᱨᱦᱚᱸ ᱪᱮᱫ ᱞᱮᱠᱟ ᱠᱷᱮᱞᱳᱰ ᱦᱩᱭ ᱫᱟᱲᱮᱭᱟᱜᱼᱟ, ᱥᱮ ᱟᱨᱦᱚᱸ ᱠᱷᱮᱞ ᱛᱟᱞᱟᱨᱮ ᱪᱮᱫ ᱠᱚ ᱵᱟᱹᱲᱤᱡ ᱦᱮᱡ ᱟᱠᱟᱱᱟ, ᱡᱚᱛᱚᱣᱟᱜ ᱜᱮ ᱜᱟᱞᱢᱟᱨᱟᱣ ᱨᱮᱱᱟᱜ ᱵᱚᱱ ᱠᱩᱨᱩᱢᱩᱴᱩᱭᱟ᱾ ᱛᱚ ᱢᱟᱥᱮ ᱜᱚᱢᱠᱮ, ᱟᱢᱟᱜ ᱯᱟᱹᱦᱤᱞ ᱩᱯᱨᱩᱢ ᱞᱟᱹᱭ ᱢᱮ᱾ ᱟᱹᱞᱤᱧ ᱫᱚ ᱨᱩᱯᱞᱟᱞ ᱦᱮᱢᱵᱨᱚᱢ, ᱟᱨ ᱟᱛᱳ ᱫᱚ ᱱᱟᱦᱟᱜ ᱡᱳᱨᱜᱩᱰᱤ, ᱟᱨ ᱡᱮᱞᱟ ᱫᱚ ᱡᱟᱢᱛᱟᱲᱟ᱾ ᱟᱪᱪᱷᱟ, ᱢᱟᱥᱮ ᱞᱟᱹᱭ ᱢᱮ ᱡᱮ ᱟᱢ ᱡᱟᱦᱟᱸᱢ ᱠᱚᱢᱮᱱᱴᱨᱤᱭᱮᱜᱼᱟ, ᱤᱧ ᱢᱟᱧ ᱟᱹᱰᱤ ᱜᱟᱱ ᱴᱷᱮᱱ ᱤᱧ ᱟᱸᱡᱚᱢ ᱟᱠᱟᱫ ᱢᱮᱭᱟ ᱡᱮ ᱟᱹᱰᱤ ᱵᱮᱥᱮᱢ ᱠᱚᱢᱮᱱᱴᱨᱤ ᱜᱮᱭᱟ᱾ ᱛᱚ ᱠᱚᱢᱮᱱᱴᱨᱤ ᱫᱚ ᱪᱤᱠᱟᱹᱛᱮᱢ ᱮᱦᱚᱵ ᱠᱮᱜᱼᱟ? ᱟᱹᱞᱤᱧᱟᱜ ᱢᱤᱫᱴᱮᱱ ᱨᱟᱹᱥᱠᱟᱹ ᱛᱟᱦᱮᱸ ᱞᱮᱱᱟ᱾ ᱤᱧᱟᱹᱜ ᱢᱮᱱ ᱛᱟᱦᱮᱸ ᱠᱟᱱᱟ ᱠᱤ ᱢᱤᱫᱴᱮᱱ ᱦᱚᱲᱟᱜ ᱩᱯᱨᱩᱢ ᱚᱠᱟ ᱞᱮᱠᱟᱛᱮ ᱟᱹᱞᱤᱧ ᱞᱤᱧ ᱦᱚᱲ ᱴᱷᱮᱱ ᱞᱤᱧ ᱯᱟᱥᱱᱟᱣᱟ, ᱚᱱᱟᱜᱮ ᱛᱟᱦᱮᱸ ᱞᱮᱱᱟ᱾ ᱟᱨ ᱟᱹᱞᱤᱧᱟᱜ ᱢᱤᱫᱴᱮᱱ ᱨᱩᱪᱤ ᱛᱟᱦᱮᱸ ᱠᱟᱱᱟ ᱠᱤ ᱵᱟᱝᱢᱟ ᱟᱯᱱᱟᱨᱟᱜ ᱩᱯᱨᱩᱢ ᱦᱚᱸ ᱦᱚᱲ ᱴᱷᱮᱱ ᱫᱚᱦᱚ ᱨᱮᱭᱟᱜ ᱡᱟᱹᱨᱩᱲ ᱠᱟᱱᱟ, ᱵᱚᱞᱮ ᱚᱠᱟ ᱞᱮᱠᱟᱛᱮ ᱟᱢ ᱠᱚ ᱩᱯᱨᱩᱢ ᱢᱮᱭᱟ ᱢᱮᱱᱛᱮ, ᱤᱱᱟᱹ ᱜᱮ ᱟᱹᱞᱤᱧᱟᱜ ᱟᱹᱲᱤᱥ ᱫᱚ ᱛᱟᱦᱮᱸ ᱠᱟᱱᱟ ᱠᱚᱢᱮᱱᱴᱨᱤ ᱨᱮᱭᱟᱜ ᱢᱤᱫᱴᱮᱱ ᱞᱟᱭᱤᱯᱷ ᱫᱚ᱾ ᱟᱫᱚ ᱢᱟᱲᱟᱝ ᱨᱮᱫᱚ ᱦᱟᱸᱜ ᱞᱤᱧ ᱠᱚᱢᱮᱱᱴᱨᱤ ᱞᱮᱜᱼᱟ ᱱᱚᱣᱟ ᱢᱤᱫᱴᱮᱡ ᱥᱩᱠᱡᱚᱲᱟ ᱨᱮ ᱴᱩᱨᱱᱟᱢᱮᱱᱴ ᱠᱚ ᱫᱚᱦᱚ ᱞᱮᱜᱼᱟ 2011-12 ᱥᱟᱞ ᱨᱮ, ᱡᱟᱦᱟᱸ ᱫᱚ ᱴᱟᱭᱤᱢᱞᱤ ᱯᱷᱩᱴᱵᱚᱞ ᱠᱚ ᱢᱮᱛᱟᱜ ᱠᱟᱱ ᱛᱟᱦᱮᱱᱟ᱾ ᱟᱫᱚ ᱯᱨᱚᱛᱮᱠ ᱥᱚᱯᱛᱟᱦᱚ ᱦᱩᱭᱩᱜ ᱠᱟᱱ ᱛᱟᱦᱮᱱᱟ, ᱨᱚᱵᱤᱵᱟᱨ ᱨᱚᱵᱤᱵᱟᱨ ᱦᱤᱞᱳᱜ᱾ ᱟᱫᱚ ᱚᱸᱰᱮ ᱜᱮ ᱯᱟᱹᱦᱤᱞ ᱫᱚ ᱪᱟᱱᱥ ᱦᱟᱛᱟᱣ ᱞᱮᱫᱟ, ᱢᱟᱱᱮ ᱠᱚ ᱢᱮᱛᱟᱜ ᱠᱚᱣᱟ ᱵᱟᱝᱟ ᱵᱚᱞᱮ ᱤᱧ ᱫᱚ ᱢᱤᱫᱴᱮᱱ ᱪᱟᱱᱥ ᱤᱢᱟᱹᱧ ᱯᱮ᱾ ᱟᱫᱚ ᱢᱮᱱᱫᱟ ᱠᱚ, "ᱴᱷᱤᱠ ᱜᱮᱭᱟ, ᱟᱢ ᱵᱟᱹᱵᱩ ᱟᱢ ᱦᱤᱡᱩᱜ ᱢᱮ, ᱟᱢ ᱠᱚᱢᱮᱱᱴᱨᱤ ᱢᱮ ᱱᱚᱰᱮ᱾" ᱟᱫᱚᱧ ᱪᱟᱞᱟᱣ ᱮᱱ ᱠᱷᱟᱱ ᱚᱱᱠᱟ ᱜᱮ ᱚᱸᱰᱮ ᱠᱚᱲᱟ ᱠᱚ ᱥᱟᱛᱷ ᱠᱚ ᱮᱢᱟᱫᱤᱧᱟ᱾ ᱟᱨ ᱤᱧ ᱠᱚᱢᱮᱱᱴᱨᱤ ᱫᱚ ᱟᱹᱰᱤ ᱢᱚᱡᱽ ᱤᱧ ᱠᱚᱢᱮᱱᱴᱨᱤ ᱠᱮᱫᱟ᱾ ᱟᱫᱚ ᱚᱸᱰᱮ ᱠᱚ ᱢᱮᱱᱫᱟ, "ᱵᱟᱝ, ᱟᱢ ᱢᱤᱫ ᱫᱤᱱ ᱠᱚᱢᱮᱱᱴᱨᱤᱢ ᱵᱮᱱᱟᱣ ᱫᱟᱲᱮᱭᱟᱜᱼᱟ, ᱟᱢ ᱟᱞᱚᱢ ᱤᱠᱟᱹᱭᱟ, ᱞᱟᱜᱟᱣ ᱜᱮ ᱛᱟᱦᱮᱱ ᱢᱮ, ᱠᱚᱢᱮᱱᱴᱨᱤ ᱢᱟ ᱦᱩᱭᱩᱜ ᱛᱟᱢ ᱜᱮᱭᱟ᱾" ᱟᱫᱚ ᱚᱱᱠᱟ ᱞᱮᱠᱟ ᱠᱟᱛᱮ ᱛᱮᱦᱮᱧ ᱱᱚᱣᱟ ᱠᱚᱢᱮᱱᱴᱨᱤ ᱨᱮᱜᱮ ᱞᱟᱭᱤᱱ ᱨᱮᱜᱮ ᱢᱤᱱᱟᱹᱧᱟ᱾ 2011 ᱠᱷᱚᱱ ᱞᱟᱜᱟᱛᱟᱨ ᱤᱧ ᱠᱚᱢᱮᱱᱴᱨᱤᱭᱮᱫ ᱠᱟᱱ ᱛᱟᱵᱚᱱᱟ᱾ ᱟᱪᱪᱷᱟ, ᱟᱪᱪᱷᱟ, ᱡᱮᱢᱚᱱ ᱠᱚᱢᱮᱱᱴᱮᱴᱟᱨ ᱢᱟ, ᱠᱚᱢᱮᱱᱴᱮᱴᱟᱨ ᱠᱚᱣᱟᱜ ᱠᱟᱛᱷᱟ ᱢᱟ ᱢᱟᱲᱟᱝ ᱢᱟ ᱦᱟᱸᱜ ᱠᱨᱤᱠᱮᱴ ᱨᱮᱜᱮ ᱟᱸᱡᱚᱢᱚᱜ ᱠᱟᱱ ᱛᱟᱦᱮᱱᱟ, ᱡᱮᱢᱚᱱ ᱢᱩᱢᱵᱟᱭ ᱨᱮᱠᱚ ᱠᱷᱮᱞᱳᱜᱼᱟ ᱟᱨ ᱟᱵᱚ ᱱᱚᱰᱮ ᱴᱤᱵᱷᱤ ᱨᱮᱵᱚᱱ ᱧᱮᱞᱟ᱾ ᱛᱚ ᱯᱷᱩᱴᱵᱚᱞ ᱨᱮᱦᱚᱸ ᱱᱚᱣᱟ ᱠᱚᱢᱮᱱᱴᱨᱤ ᱦᱩᱭᱩᱜ ᱠᱟᱱᱟ, ᱛᱚ ᱱᱚᱣᱟᱛᱮ ᱠᱷᱮᱞ ᱨᱮ ᱛᱤᱱᱟᱹᱜ ᱤᱯᱷᱮᱠᱴ ᱯᱟᱲᱟᱜ ᱠᱟᱱᱟ, ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮᱭᱟ, ᱪᱮᱫᱟᱜ ᱥᱮ ᱱᱚᱣᱟ ᱫᱚ ᱧᱮᱞ ᱢᱮ, ᱢᱤᱫᱴᱮᱱ ᱠᱷᱤᱞᱟᱲᱤ ᱟᱨ ᱫᱚᱨᱥᱚᱠ ᱨᱮ ᱚᱠᱟ ᱯᱚᱨᱤᱪᱚᱭ ᱦᱩᱭᱩᱜᱼᱟ, ᱚᱱᱟ ᱜᱮᱠᱚ ᱯᱟᱥᱱᱟᱣᱟ ᱠᱚᱢᱮᱱᱴᱮᱴᱟᱨ ᱫᱚ᱾ ᱡᱮ ᱩᱱᱤᱭᱟᱜ ᱚᱠᱟ ᱠᱚᱨᱮ ᱠᱷᱮᱞ ᱠᱟᱱᱟ, ᱛᱤᱱᱟᱹᱜ ᱢᱚᱡᱮ ᱠᱷᱮᱞᱳᱜᱼᱟ, ᱥᱮ ᱪᱮᱫ ᱞᱮᱠᱟ ᱩᱱᱤᱭᱟᱜ ᱥᱠᱤᱞ ᱢᱮᱱᱟᱜᱼᱟ, ᱚᱱᱟ ᱫᱚ ᱠᱚᱢᱮᱱᱴᱟᱨᱤ ᱠᱚ ᱞᱟᱹᱭ ᱛᱟᱠᱚᱣᱟ᱾ ᱟᱫᱚ ᱟᱢ ᱡᱟᱦᱟᱸ ᱠᱚᱨᱮᱢ ᱠᱚᱢᱮᱱᱴᱨᱤ ᱵᱟᱲᱟ ᱟᱠᱟᱫᱼᱟ, ᱛᱚ ᱚᱸᱰᱮ ᱯᱷᱤᱰᱵᱮᱠ ᱮᱢ ᱧᱟᱢ ᱵᱟᱲᱟ ᱟᱠᱟᱫ ᱜᱮᱭᱟ ᱡᱮ ᱟᱹᱰᱤ ᱵᱮᱥᱮᱢ ᱠᱚᱢᱮᱱᱴᱨᱤ ᱠᱮᱫᱼᱟ ᱚᱱᱠᱟ? ᱦᱮᱸ, ᱧᱟᱢ ᱜᱮ, ᱟᱭᱢᱟ ᱟᱭᱢᱟ ᱥᱟᱨᱦᱟᱣ ᱠᱚ ᱮᱢ ᱠᱟᱣᱫᱤᱧᱟ ᱠᱤ ᱟᱢ ᱟᱹᱰᱤ ᱢᱚᱡᱮᱢ ᱠᱚᱢᱮᱱᱴᱨᱤᱭᱮᱫᱟ ᱢᱮᱱᱛᱮ᱾ ᱟᱨ ᱢᱤᱫ ᱫᱤᱱ ᱞᱟᱜᱟᱣ ᱛᱟᱦᱮᱱ ᱢᱮ ᱵᱚᱞᱮ, ᱟᱢᱟᱜ ᱢᱤᱫ ᱫᱤᱱ ᱠᱚᱢᱮᱱᱴᱨᱤ ᱟᱹᱰᱤ ᱞᱟᱭᱤᱵᱷ ᱢᱚᱡᱽ, ᱟᱹᱰᱤ ᱢᱚᱡᱽ ᱪᱟᱞᱟᱜ ᱛᱟᱢᱟ᱾ ᱟᱫᱚ ᱚᱱᱟ ᱤᱭᱟᱹᱛᱮ ᱞᱟᱜᱟᱣ ᱜᱮ ᱢᱤᱱᱟᱹᱧᱟ, ᱦᱳᱭ ᱥᱮ᱾ ᱟᱪᱪᱷᱟ, ᱟᱢ ᱫᱚ ᱟᱢᱨᱮᱱ ᱢᱟᱱᱮ ᱯᱷᱮᱵᱟᱨᱤᱴ ᱠᱚᱢᱮᱱᱴᱮᱴᱟᱨ ᱥᱮ ᱚᱠᱚᱭ ᱴᱷᱮᱡ ᱠᱷᱚᱱ ᱟᱢ ᱫᱚᱢ ᱤᱭᱟᱹᱣ ᱠᱟᱱᱟ, ᱢᱟᱱᱮ ᱡᱮ ᱤᱧ ᱦᱚᱸᱧ ᱠᱚᱢᱮᱱᱴᱨᱤᱭᱟ, ᱚᱱᱠᱟ ᱪᱮᱫ, ᱚᱠᱚᱭ ᱴᱷᱮᱡ ᱠᱷᱚᱱ ᱟᱠᱚᱨᱥᱤᱛ ᱠᱟᱱᱟᱢ, ᱚᱠᱚᱭ ᱴᱷᱮᱡ ᱠᱷᱚᱱ ᱯᱨᱮᱨᱱᱟ ᱦᱟᱛᱟᱣ ᱠᱟᱛᱮ ᱟᱢ ᱠᱚᱢᱮᱱᱴᱨᱤᱢ ᱮᱦᱚᱵ ᱠᱟᱜᱼᱟ? ᱤᱧ ᱫᱚ ᱠᱚᱢᱮᱱᱴᱨᱤ ᱨᱮᱭᱟᱜ ᱯᱨᱮᱨᱱᱟ ᱫᱚ ᱚᱠᱚᱭ ᱴᱷᱮᱡ ᱦᱚᱸ ᱵᱟᱝ, ᱥᱚᱵ ᱠᱷᱚᱱ ᱢᱟᱲᱟᱝ ᱫᱚ ᱠᱨᱤᱠᱮᱴ ᱨᱮᱭᱟᱜ ᱡᱟᱦᱟᱸ ᱫᱚ ᱨᱮᱰᱤᱭᱳ ᱨᱮᱠᱚ ᱠᱚᱢᱮᱱᱴᱨᱤᱭᱮᱫ ᱛᱟᱦᱮᱱᱟ, ᱚᱱᱟ ᱨᱮᱜᱮ ᱤᱧ ᱫᱚ ᱧᱮᱞ ᱠᱟᱛᱮ ᱫᱤᱞ ᱨᱮ ᱮᱦᱥᱟᱥ ᱟᱹᱫᱤᱧᱟ ᱠᱤ ᱢᱤᱫᱴᱟᱝ ᱱᱚᱝᱠᱟ ᱠᱚᱢᱮᱱᱴᱨᱤ ᱞᱮᱠᱷᱟᱱ ᱜᱟᱱᱚᱜᱼᱟ ᱠᱤ ᱵᱟᱝ᱾ ᱱᱮᱦᱟᱭ ᱫᱚ ᱢᱤᱫᱴᱮᱱ ᱠᱚᱢᱮᱱᱴᱟᱨ ᱠᱟᱱᱟ ᱡᱟᱦᱟᱸ ᱫᱚ ᱨᱮᱰᱤᱭᱳ ᱨᱮ ᱠᱚᱢᱮᱱᱴᱨᱤᱭᱮᱫ ᱛᱟᱦᱮᱱᱟ, ᱵᱤᱱᱤᱛ ᱜᱟᱨᱜᱽ, ᱤᱥᱛᱮᱠᱟᱨ ᱟᱦᱢᱚᱫ, ᱥᱚᱧᱡᱚᱭ ᱵᱟᱱᱟᱨᱡᱤ ᱟᱨ ᱱᱩᱠᱩ, ᱦᱮᱸ, ᱱᱩᱠᱩ ᱯᱮᱭᱟ ᱠᱚ ᱛᱟᱦᱮᱸ ᱞᱮᱱᱟ, ᱟᱹᱰᱤ ᱢᱚᱡᱽ ᱠᱚᱢᱮᱱᱴᱟᱨ ᱠᱚ ᱛᱟᱦᱮᱸ ᱠᱟᱱᱟ᱾ ᱟᱫᱚ ᱩᱱᱠᱩᱧ ᱟᱸᱡᱚᱢᱟ ᱨᱮᱰᱤᱭᱳ ᱨᱮ, ᱟᱹᱰᱤ ᱢᱚᱡᱽ ᱠᱚ ᱠᱚᱢᱮᱱᱴᱨᱤᱭᱟ, ᱩᱱᱟᱹᱜ ᱢᱚᱡᱽ ᱠᱚ ᱞᱟᱹᱭᱟ ᱠᱤ ᱮᱠᱫᱚᱢ ᱚᱠᱟᱴᱟᱜ ᱠᱟᱛᱷᱟ ᱜᱮ ᱵᱟᱠᱚ ᱵᱟᱫ ᱤᱫᱤᱭᱟ᱾ ᱤᱧ ᱢᱟ ᱱᱚᱝᱠᱟ ᱯᱷᱩᱴᱵᱚᱞ ᱨᱮ ᱠᱚᱢᱮᱱᱴᱨᱤ ᱞᱮᱠᱷᱟᱱ ᱦᱩᱭ ᱠᱚᱜᱼᱟ ᱥᱮ ᱵᱟᱝ? ᱟᱫᱚᱧ ᱢᱚᱱᱮ ᱛᱤᱧ ᱫᱚᱦᱚᱭᱮᱫ ᱛᱟᱦᱮᱱᱟ, ᱵᱟᱝ ᱵᱚᱞᱮᱧ ᱠᱚᱨᱟᱣ ᱠᱟᱛᱮᱧ ᱩᱫᱩᱜᱟ, ᱵᱚᱞᱮ ᱱᱚᱣᱟ ᱱᱚᱝᱠᱟᱧ ᱠᱚᱢᱮᱱᱴᱨᱤᱭᱟ ᱱᱩᱠᱩ ᱞᱮᱠᱟ ᱵᱚᱞᱮ᱾ ᱟᱫᱚ ᱟᱫᱮᱥ ᱫᱚ ᱵᱚᱞᱮ ᱩᱱᱠᱩ ᱠᱷᱚᱡ ᱜᱤᱧ ᱪᱮᱫ ᱠᱟᱫᱟ, ᱨᱮᱰᱤᱭᱳ ᱠᱷᱚᱡ ᱜᱮ, ᱦᱳᱭ ᱥᱮ᱾ ᱚᱠᱚᱭ ᱦᱚᱸ ᱵᱟᱠᱚ ᱪᱮᱫ ᱠᱟᱣᱫᱤᱧᱟ ᱵᱚᱞᱮ ᱱᱚᱣᱟ ᱠᱚᱢᱮᱱᱴᱨᱤ ᱫᱚ᱾ ᱟᱪᱪᱷᱟ, ᱠᱚᱢᱮᱱᱴᱨᱤ ᱜᱷᱟᱹᱲᱤᱡ ᱫᱚ ᱪᱮᱫ ᱨᱮ ᱟᱢᱟᱜ, ᱢᱟᱱᱮ, ᱚᱱᱠᱟ ᱟᱸᱡᱚᱢ ᱵᱟᱲᱟ ᱟᱠᱟᱫ ᱢᱮᱭᱟ ᱡᱮ ᱟᱹᱰᱤ ᱡᱳᱥ ᱟᱛᱮᱢ ᱨᱚᱲᱮᱫᱼᱟ, ᱛᱚ ᱚᱠᱟ ᱜᱷᱟᱹᱲᱤᱡ ᱟᱢᱟᱜ ᱡᱳᱥ ᱵᱮᱱᱟᱜ ᱛᱟᱦᱮᱱᱟ, ᱚᱠᱟ ᱜᱷᱟᱹᱲᱤᱡ ᱟᱢᱟᱜ, ᱢᱟᱱᱮ, ᱵᱮᱱᱟᱜ ᱛᱟᱦᱮᱱᱟ ᱡᱮ ᱟᱨᱦᱚᱸ ᱵᱮᱥᱛᱮ, ᱢᱟᱱᱮ, ᱚᱠᱟ ᱜᱷᱟᱹᱲᱤᱡ ᱟᱲᱟᱝ ᱚᱱᱠᱟ ᱩᱰᱩᱠᱚᱜ ᱛᱟᱦᱮᱱᱟ? ᱡᱟᱦᱟᱸᱴᱟᱜ ᱠᱷᱤᱞᱟᱲᱤ ᱠᱚ ᱜᱳᱞ ᱞᱟᱭᱤᱱ ᱨᱮ ᱡᱟᱦᱟᱸ ᱢᱮᱱᱟᱜ ᱠᱚᱣᱟ, ᱡᱮᱭᱥᱮ ᱠᱤ ᱰᱤ ᱮᱨᱤᱭᱟ ᱟᱥᱯᱟᱥ ᱨᱮ, ᱩᱱᱤ ᱡᱮ ᱢᱤᱫᱴᱮᱱ ᱢᱩᱵᱷ ᱨᱮ ᱛᱟᱦᱮᱱ ᱠᱟᱱᱟ, ᱜᱳᱞ ᱨᱮᱭᱟᱜ ᱢᱩᱵᱷ ᱨᱮ ᱛᱟᱦᱮᱱ ᱠᱟᱱᱟ, ᱩᱱ ᱥᱚᱢᱚᱭ ᱫᱚ ᱵᱚᱞᱮ ᱟᱯᱱᱮ ᱟᱯ ᱨᱚᱲᱚᱜᱚᱜᱼᱟ ᱠᱤ ᱵᱚᱞᱮ ᱮᱠᱫᱚᱢ ᱱᱚᱣᱟ ᱫᱚ ᱜᱳᱞ ᱜᱮᱭᱟ, ᱚᱱᱠᱟ ᱟᱯᱱᱮ ᱟᱯ ᱨᱚᱲᱚᱜᱚᱜᱼᱟ᱾ ᱨᱟᱹᱥᱠᱟᱹ ᱛᱮ ᱨᱚᱲᱚᱜᱚᱜᱼᱟ ᱵᱚᱞᱮ, ᱩᱱᱤᱭᱟᱜ ᱴᱤᱢ, ᱩᱱᱤᱭᱟᱜ ᱠᱷᱤᱞᱟᱲᱤᱭᱟᱜ ᱧᱮᱞ ᱛᱮᱜᱮ ᱵᱚᱞᱮ᱾ ᱴᱷᱤᱠ ᱥᱮ? ᱟᱫᱚ ᱚᱱᱟ ᱱᱚᱰᱮ ᱫᱚ ᱟᱹᱰᱤ ᱢᱚᱡᱽ ᱨᱚᱲᱚᱜᱚᱜᱼᱟ᱾ ᱟᱨ ᱚᱱᱠᱟ ᱴᱤᱢ ᱨᱮᱱ ᱡᱩᱫᱤ ᱠᱷᱤᱞᱟᱲᱤ ᱢᱚᱡᱽ ᱢᱚᱡᱽ ᱠᱚ ᱛᱟᱦᱮᱱᱟ ᱥᱮ, ᱛᱚ ᱟᱨ ᱜᱮ ᱵᱮᱦᱛᱟᱨ ᱠᱚᱢᱮᱱᱴᱨᱤᱭᱟ᱾ ᱥᱮ ᱩᱱᱠᱩ ᱫᱚ ᱢᱚᱡᱽ ᱜᱮ ᱜᱮᱯ ᱠᱚ ᱵᱮᱱᱟᱣᱟ, ᱢᱚᱡᱽ ᱠᱚ ᱯᱞᱮᱥᱢᱮᱱᱴᱟ, ᱢᱚᱡᱽ ᱠᱚ ᱠᱷᱮᱞᱳᱜᱼᱟ, ᱚᱱᱟᱛᱮ ᱩᱱᱠᱩ ᱫᱚ ᱟᱨ ᱜᱮ ᱢᱚᱡᱽ ᱠᱚᱢᱮᱱᱴᱨᱤᱭᱟ᱾ ᱮᱥᱮ ᱦᱟᱸᱜ ᱩᱱᱠᱩ ᱨᱮᱰᱤᱭᱳ ᱠᱚᱨᱮ ᱠᱚ ᱠᱚᱢᱮᱱᱴᱨᱤᱭᱮᱫᱟ ᱥᱮ ᱴᱤᱵᱷᱤ ᱠᱚᱨᱮ ᱡᱟᱦᱟᱸ ᱠᱚ ᱠᱚᱢᱮᱱᱴᱨᱤᱭᱮᱫᱟ, ᱡᱟᱦᱟᱸ ᱣᱟᱨᱞᱰ ᱠᱟᱯ ᱦᱩᱭᱩᱜ ᱠᱟᱱᱟ ᱥᱮ ᱟᱨᱦᱚᱸ ᱥᱴᱮᱴ ᱨᱮ ᱴᱩᱨᱱᱟᱢᱮᱱᱴ ᱦᱩᱭᱩᱜ ᱠᱟᱱᱟ, ᱚᱱᱟ ᱠᱚᱨᱮ ᱢᱟ, ᱛᱚ ᱡᱟᱦᱟᱸ ᱟᱛᱳ ᱨᱮ ᱡᱟᱦᱟᱸ ᱠᱚᱢᱮᱱᱴᱨᱤ ᱦᱩᱭᱩᱜ ᱠᱟᱱᱟ, ᱚᱱᱟᱨᱮ ᱢᱟᱱᱮ ᱛᱤᱱᱟᱹᱜ ᱦᱚᱲ ᱨᱟᱹᱥᱠᱟᱹ ᱠᱚ ᱦᱟᱛᱟᱣᱮᱫᱼᱟ? ᱟᱨ ᱚᱱᱟ ᱥᱟᱶᱛᱮ ᱡᱟᱦᱟᱸ ᱠᱚᱢᱮᱱᱴᱨᱤᱭᱮᱫ ᱟᱢ ᱥᱮ ᱟᱨᱦᱚᱸ ᱮᱴᱟᱜ ᱠᱚᱠᱚ ᱠᱚᱢᱮᱱᱴᱨᱤᱭᱮᱫᱼᱟ, ᱪᱮᱫ ᱱᱚᱣᱟ ᱨᱮ ᱢᱟᱱᱮ ᱞᱟᱭᱤᱯᱷ ᱮᱢ ᱧᱮᱞ ᱧᱟᱢᱟ ᱡᱮ ᱚᱱᱠᱟ ᱟᱢᱟᱜ ᱤᱱᱠᱟᱢ ᱦᱩᱭ ᱫᱟᱲᱮᱭᱟᱜᱼᱟ ᱚᱱᱠᱟ? ᱤᱱᱠᱟᱢ ᱫᱚ ᱦᱩᱭᱩᱜ ᱜᱮᱭᱟ᱾ ᱱᱮᱛᱟᱨ ᱵᱚᱱ ᱧᱮᱞᱮᱫ ᱠᱟᱱ ᱜᱮᱭᱟ ᱡᱮ ᱱᱚᱣᱟ ᱥᱚᱢᱚᱭ ᱨᱮ ᱡᱟᱦᱟᱸ ᱫᱚ 15 ᱟᱜᱚᱥᱴ ᱠᱷᱚᱱ ᱜᱮ ᱥᱤᱡᱚᱱ ᱡᱟᱦᱟᱸ ᱵᱚᱞᱚᱭᱮᱱᱟ, ᱞᱟᱜᱟᱛᱟᱨ ᱜᱮ ᱴᱩᱨᱱᱟᱢᱮᱱᱴ ᱨᱮ ᱠᱚᱢᱮᱱᱴᱨᱤ ᱦᱩᱭᱩᱜ ᱠᱟᱱᱟ᱾ ᱛᱚᱢ ᱵᱩᱡᱷᱟᱹᱣ ᱫᱟᱲᱮᱭᱟᱜ ᱜᱮᱭᱟ ᱱᱚᱰᱮ ᱠᱷᱚᱱ ᱡᱮ ᱢᱤᱫᱴᱮᱱ ᱯᱚᱨᱤᱵᱟᱨ ᱪᱤᱠᱟᱹᱛᱮ ᱪᱟᱞᱟᱜ ᱠᱟᱱᱟ᱾ ᱟᱢᱟᱜ ᱱᱤᱭᱟᱹ ᱫᱚ ᱠᱚᱢᱮᱱᱴᱨᱤ ᱠᱚ ᱢᱟᱫᱽᱫᱷᱚᱢ ᱛᱮᱜᱮ ᱯᱚᱨᱤᱵᱟᱨ ᱪᱟᱞᱟᱜ ᱠᱟᱱ ᱛᱤᱧᱟᱹ᱾ ᱚᱱᱟ ᱛᱮᱜᱮ, ᱦᱮᱸ, ᱢᱟᱱᱮ ᱨᱳᱡᱽ ᱫᱤᱱ ᱜᱮ ᱡᱟᱦᱟᱸ ᱨᱮ ᱵᱟᱝ ᱡᱟᱦᱟᱸ ᱨᱮ ᱠᱚᱞ ᱦᱤᱡᱩᱜ ᱠᱟᱱ ᱜᱮᱭᱟ᱾ ᱱᱤᱛ ᱦᱚᱸ ᱟᱨᱦᱚᱸ ᱵᱟᱨᱭᱟ ᱯᱮᱭᱟ ᱠᱚᱢᱮᱱᱴᱨᱤ ᱨᱮᱭᱟᱜ ᱡᱟᱭᱜᱟ ᱢᱮᱱᱟᱜ ᱛᱤᱧᱟᱹ ᱱᱟᱦᱟᱜ, ᱟᱫᱚ ᱚᱱᱟ ᱰᱮᱴ ᱱᱟᱦᱟᱜ ᱵᱟᱹᱧ ᱞᱟᱹᱭᱮᱫ ᱠᱟᱱᱟ᱾ ᱢᱮᱱᱠᱷᱟᱱ ᱢᱮᱱᱟᱜᱼᱟ᱾ ᱱᱚᱸᱰᱮ ᱠᱷᱚᱱ ᱢᱟ ᱡᱮᱥᱮ ᱪᱟᱵᱟᱜᱼᱟ ᱚᱱᱟ ᱢᱟ ᱟᱨᱤᱧ ᱪᱟᱞᱟᱜᱼᱟ, ᱱᱚᱸᱰᱮ ᱠᱷᱚᱱ ᱟᱨ ᱮᱴᱟᱜ ᱨᱮ ᱠᱚᱢᱮᱱᱴᱨᱤ ᱡᱟᱭᱜᱟᱧ ᱪᱟᱞᱟᱜᱼᱟ᱾ ᱟᱪᱪᱷᱟ, ᱥᱟᱱᱛᱟᱞᱤ ᱛᱮ ᱚᱱᱠᱟ ᱠᱚᱢᱮᱱᱴᱮᱴᱚᱨ ᱢᱮᱱᱟᱜ ᱠᱚᱜᱮᱭᱟ? ᱟᱨ ᱠᱚᱢᱮᱱᱴᱟᱨ, ᱛᱤᱱᱟᱹᱜ ᱦᱚᱲ ᱚᱠᱚᱭ ᱚᱠᱚᱭ ᱠᱚ ᱠᱚᱢᱮᱱᱴᱨᱤ ᱛᱟᱦᱮᱱᱟ, ᱩᱱᱠᱩᱣᱟᱜ ᱧᱩᱛᱩᱢ ᱮᱢ ᱞᱟᱹᱭ ᱫᱟᱲᱮᱭᱟᱜᱼᱟ? ᱥᱟᱱᱛᱟᱞᱤ ᱛᱮ ᱥᱮ ᱦᱤᱱᱫᱤ ᱛᱮᱦᱚᱸ ᱡᱩᱫᱤ ᱠᱚ ᱠᱚᱢᱮᱱᱴᱨᱤᱭᱮᱫᱟ, ᱟᱵᱚ ᱥᱟᱱᱛᱟᱞ ᱠᱟᱱᱟ ᱠᱚ, ᱟᱹᱫᱤᱵᱟᱹᱥᱤ ᱠᱟᱱᱟ ᱠᱚ ᱩᱱᱠᱩ? ᱦᱮᱸ, ᱢᱮᱱᱟᱜ ᱠᱚᱜᱮᱭᱟ, ᱢᱮᱱᱠᱷᱟᱱ ᱟᱵᱚ ᱪᱷᱮᱛᱨᱚ ᱨᱮᱫᱚ ᱦᱟᱸᱜ ᱵᱚᱦᱩᱛ ᱠᱚᱢ ᱜᱮᱠᱚ ᱧᱮᱞᱚᱜ ᱠᱟᱱᱟ᱾ ᱦᱟᱱᱛᱮ ᱵᱟᱦᱨᱮ ᱨᱮᱫᱚ ᱢᱮᱱᱟᱜ ᱠᱚᱣᱟ, ᱡᱮᱭᱥᱮ ᱠᱤ ᱫᱩᱢᱠᱟ ᱯᱟᱠᱩᱲ ᱥᱮᱫ ᱫᱚ ᱢᱮᱱᱟᱜ ᱠᱚᱜᱮᱭᱟ᱾ ᱟᱪᱪᱷᱟ᱾ ᱟᱵᱚ ᱥᱮᱫ ᱫᱚ ᱵᱚᱦᱩᱛ ᱠᱚᱢ ᱧᱚᱜ ᱜᱮ ᱢᱮᱱᱟᱜ ᱠᱚᱣᱟ ᱱᱤᱛᱚᱜ ᱫᱚ ᱚᱱᱠᱟ ᱠᱚᱢᱮᱱᱴᱮᱴᱚᱨ ᱫᱚ᱾ ᱟᱪᱪᱷᱟ, ᱢᱤᱫ ᱵᱟᱨ ᱧᱩᱛᱩᱢ ᱞᱟᱹᱭ ᱛᱟᱠᱚ᱾ ᱚᱱᱛᱮ ᱨᱮ ᱢᱤᱫᱴᱮᱱ ᱢᱚᱱᱳᱡᱽ ᱠᱩᱢᱟᱨ ᱦᱟᱸᱥᱫᱟ ᱢᱮᱱᱟᱭᱟ, ᱡᱟᱦᱟᱸ ᱫᱚ ᱜᱳᱰᱰᱟ ᱨᱮᱱ ᱠᱟᱱᱟᱭ᱾ ᱟᱹᱰᱤ ᱢᱚᱡᱽ ᱥᱟᱱᱛᱟᱲ ᱛᱮ ᱠᱚᱢᱮᱱᱴᱨᱤᱭᱟ᱾ ᱦᱮᱸ, ᱦᱮᱸ᱾ ᱚᱱᱟᱛᱮ ᱟᱹᱰᱤᱧ ᱠᱩᱥᱤᱭᱟᱛᱟᱭᱟ᱾ ᱟᱨ ᱤᱱᱟᱹ ᱠᱟᱛᱮ ᱱᱩᱭ ᱛᱩᱥᱟᱨ ᱦᱚᱸ ᱚᱱᱠᱟ ᱠᱟᱹᱴᱤᱡ ᱥᱟᱱᱛᱟᱲ ᱛᱮ ᱨᱚᱲᱟ, ᱩᱱᱤ ᱟᱹᱰᱤ ᱢᱚᱡᱽ ᱮ ᱨᱚᱲᱟ᱾ ᱟᱨ ᱱᱩᱭ ᱦᱚᱸ ᱜᱳᱰᱰᱟ ᱨᱮᱱ ᱠᱟᱱ ᱜᱮᱭᱟ᱾ ᱦᱮᱸ, ᱦᱮᱸ᱾ ᱟᱫᱚ ᱩᱱᱠᱤᱱ ᱫᱚ ᱵᱟᱱᱟᱨ ᱜᱤᱧ ᱥᱟᱨᱦᱟᱣ ᱠᱤᱱᱟ ᱵᱚᱞᱮ, ᱟᱹᱰᱤ ᱢᱚᱡᱽ ᱠᱤᱱ ᱠᱚᱢᱮᱱᱴᱨᱤᱭᱟ᱾ ᱦᱤᱱᱫᱤ ᱛᱮᱦᱚᱸ ᱵᱮᱥ ᱠᱤᱱ ᱨᱚᱲᱟ᱾ ᱦᱤᱱᱫᱤ ᱢᱚᱡᱽ ᱠᱤᱱ ᱨᱚᱲᱟ, ᱦᱮᱸ᱾ ᱟᱨ ᱦᱟᱛ ᱢᱤᱫᱴᱮᱱ ᱨᱟᱡᱮᱱᱫᱨᱚ ᱦᱟᱸᱥᱫᱟ ᱢᱮᱱᱟᱭᱟ, ᱩᱱᱤ ᱦᱚᱸ ᱟᱹᱰᱤ ᱢᱚᱡᱽ ᱮ ᱠᱚᱢᱮᱱᱴᱨᱤᱭᱟ᱾ ᱩᱱᱠᱩ ᱡᱚᱛᱚ ᱜᱮ ᱟᱹᱰᱤ ᱢᱚᱡᱽ ᱤᱧ ᱠᱩᱥᱤᱭᱟᱠᱚᱣᱟ ᱤᱧᱟᱹᱜ ᱠᱚᱢᱮᱱᱴᱨᱤ ᱫᱚ ᱵᱚᱞᱮ᱾ ᱟᱪᱪᱷᱟ, ᱪᱮᱫ ᱮᱢ ᱢᱮᱛᱟ ᱠᱚᱣᱟ ᱱᱤᱛᱚᱜ ᱡᱟᱦᱟᱸᱭ ᱠᱚ ᱱᱟᱣᱟ ᱱᱟᱣᱟ ᱠᱚᱲᱟ ᱡᱟᱦᱟᱸᱭ ᱠᱚᱢᱮᱱᱴᱨᱤ ᱞᱟᱭᱤᱱ ᱨᱮ ᱦᱤᱡᱩᱜ ᱠᱚ ᱢᱮᱱᱮᱫᱼᱟ, ᱢᱮᱱᱮᱫᱼᱟ ᱠᱚ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱛᱚ ᱩᱱᱠᱩ ᱠᱚ ᱪᱮᱫ ᱮᱢ ᱢᱮᱛᱟ ᱠᱚᱣᱟ, ᱪᱮᱫ ᱞᱮᱠᱟ ᱠᱟᱛᱮ ᱱᱚᱣᱟ ᱞᱟᱭᱤᱱ ᱨᱮᱠᱚ ᱦᱮᱡ ᱫᱟᱲᱮᱭᱟᱜᱼᱟ ᱥᱮ ᱪᱮᱫ ᱞᱮᱠᱟ ᱟᱠᱚᱣᱟᱜ ᱠᱚᱢᱮᱱᱴᱨᱤ ᱪᱮᱫ ᱞᱮᱠᱟ ᱠᱟᱛᱮ ᱠᱚ ᱥᱩᱫᱷᱟᱹᱨ ᱫᱟᱲᱮᱭᱟᱜᱼᱟ? ᱧᱮᱞ ᱢᱮ, ᱵᱚᱛᱚᱨ ᱨᱮᱭᱟᱜ ᱤᱭᱟᱹ ᱫᱚ ᱵᱟᱝ ᱠᱟᱱᱟ, ᱡᱤᱱᱤᱥ ᱫᱚ ᱵᱟᱝ ᱠᱟᱱᱟ᱾ ᱟᱢ ᱡᱩᱫᱤᱢ ᱦᱤᱡᱩᱜᱼᱟ ᱠᱚᱢᱮᱱᱴᱨᱤ ᱞᱟᱹᱜᱤᱫ, ᱛᱚ ᱤᱧ ᱥᱟᱶ ᱥᱚᱢᱯᱚᱨᱠ ᱢᱮ ᱟᱨ ᱤᱧ ᱮᱠᱫᱚᱢ ᱤᱧ ᱤᱫᱤ ᱢᱮᱭᱟ᱾ ᱟᱨ ᱪᱟᱱᱥ ᱤᱧ ᱮᱢᱟᱢᱟ ᱵᱚᱞᱮ ᱥᱚᱢᱚᱭ ᱥᱚᱢᱚᱭ ᱨᱮ ᱠᱚᱢᱮᱱᱴᱨᱤ ᱞᱟᱹᱜᱤᱫ, ᱡᱟᱦᱟᱱ ᱫᱤᱠᱠᱟᱛ ᱫᱚ ᱵᱟᱝ ᱦᱩᱭᱩᱜᱼᱟ᱾ ᱤᱧ ᱢᱮᱱᱟᱹᱧ ᱠᱷᱟᱱ ᱡᱟᱦᱟᱱ ᱫᱤᱠᱠᱟᱛ ᱫᱚ ᱵᱟᱝ ᱦᱩᱭᱩᱜᱼᱟ᱾ ᱡᱟᱦᱟᱸᱭ ᱡᱩᱫᱤ ᱠᱚᱲᱟ ᱠᱚ ᱪᱟᱦᱟᱜᱼᱟ, ᱤᱧ ᱥᱟᱞᱟᱜ ᱠᱚ ᱦᱤᱡᱩᱜ ᱢᱟ, ᱤᱧ ᱠᱚᱢᱮᱱᱴᱨᱤᱧ ᱪᱮᱫ ᱠᱚᱣᱟ᱾ ᱟᱪᱪᱷᱟ, ᱮᱱᱠᱟ ᱢᱟ ᱦᱟᱸᱜ ᱱᱤᱛᱚᱜ ᱥᱚᱢᱚᱭ ᱵᱟᱹᱱᱩᱜᱼᱟ, ᱪᱮᱫᱟᱜ ᱥᱮ ᱟᱢ ᱚᱱᱛᱮ ᱦᱟᱸᱜ ᱠᱚᱞᱤᱝ ᱦᱩᱭᱩᱜ ᱠᱟᱱᱟ, ᱚᱱᱛᱮ ᱠᱚ ᱦᱚᱦᱚᱣᱟᱢ ᱠᱟᱱᱟ, ᱡᱟᱦᱟᱸ ᱫᱚ ᱠᱚᱢᱮᱱᱴᱨᱤ ᱢᱚᱧᱪ ᱠᱟᱱᱟ, ᱚᱸᱰᱮ ᱦᱟᱸᱜ, ᱚᱸᱰᱮ ᱠᱚ ᱦᱚᱦᱚᱣᱟᱢ ᱠᱟᱱᱟ, ᱚᱱᱟ ᱤᱭᱟᱹᱛᱮ ᱟᱢ ᱴᱷᱮᱱ ᱡᱟᱹᱥᱛᱤ ᱴᱟᱭᱤᱢ ᱵᱟᱹᱱᱩᱜᱼᱟ᱾ ᱛᱚ ᱱᱟᱥᱮᱭᱟᱜ ᱞᱟᱹᱭ ᱢᱮ ᱡᱮ ᱡᱟᱦᱟᱸ ᱠᱷᱮᱞᱳᱰ ᱠᱚᱲᱟ ᱠᱚ ᱠᱷᱮᱞᱳᱜ ᱠᱟᱱᱟ, ᱛᱚ ᱱᱮᱛᱟᱨ ᱪᱮᱫ ᱮᱢ ᱧᱮᱞᱮᱫᱼᱟ ᱟᱢ ᱱᱮᱛᱟᱨ ᱡᱮ ᱪᱮᱫ ᱞᱮᱠᱟ ᱠᱚ ᱠᱷᱮᱞᱳᱜ ᱠᱟᱱᱟ? ᱢᱟᱱᱮ ᱯᱟᱹᱦᱤᱞ ᱠᱷᱚᱱ ᱫᱚ ᱠᱩᱪ ᱯᱚᱨᱤᱵᱚᱨᱛᱚᱱ ᱨᱮ ᱢᱮᱱᱟᱜᱼᱟ᱾ ᱱᱮᱛᱟᱨ ᱯᱷᱩᱴᱵᱚᱞ ᱦᱚᱸ ᱥᱮ ᱠᱷᱤᱞᱟᱲᱤ ᱠᱚᱦᱚᱸ᱾ ᱪᱮᱫᱟᱜ ᱡᱮ ᱞᱟᱦᱟ ᱫᱚ ᱚᱱᱠᱟ ᱩᱱᱟᱹᱜ ᱯᱚᱭᱥᱟ ᱠᱚ ᱵᱟᱠᱚ ᱫᱚᱦᱚᱭᱮᱫ ᱛᱟᱦᱮᱸᱫ, ᱱᱮᱛᱟᱨ ᱟᱭᱢᱟ ᱯᱚᱭᱥᱟ, ᱚᱱᱟ ᱯᱚᱭᱥᱟ ᱨᱮᱦᱚᱸ ᱟᱭᱢᱟ ᱠᱤᱪᱷᱩ ᱞᱟᱵᱷ ᱩᱱᱠᱩ ᱠᱚ ᱧᱟᱢ ᱫᱟᱲᱮᱭᱟᱜᱼᱟ᱾ ᱟᱢ ᱡᱩᱫᱤ ᱞᱟᱭᱤᱯᱷ ᱮᱢ ᱵᱮᱱᱟᱣ ᱠᱷᱟᱱ ᱢᱤᱫᱴᱮᱱ ᱢᱚᱡᱽ ᱛᱮ ᱠᱷᱮᱞᱳᱜ ᱢᱮ, ᱟᱨ ᱢᱤᱫᱴᱮᱱ ᱱᱟᱥᱟ ᱠᱷᱚᱱ ᱟᱢ ᱫᱩᱨ ᱨᱮ ᱛᱟᱦᱮᱱ ᱢᱮ, ᱥᱚᱵᱥᱮ ᱵᱟᱲᱤ ᱵᱟᱛ ᱠᱟᱱᱟ᱾ ᱟᱪᱪᱷᱟ᱾ ᱟᱨ ᱟᱢ ᱢᱚᱡᱽ ᱛᱮ ᱯᱟᱨᱯᱷᱚᱨᱢ ᱢᱮ, ᱦᱟᱢᱮᱥᱟ ᱟᱢ ᱢᱤᱫ ᱫᱤᱱ ᱠᱞᱤᱭᱟᱨ ᱢᱮᱱᱟᱜ ᱛᱟᱢ ᱜᱮᱭᱟ ᱠᱮᱨᱤᱭᱟᱨ᱾ ᱢᱟᱱᱮ ᱱᱟᱥᱟ ᱠᱷᱚᱱ ᱥᱟᱺᱜᱤᱧ ᱨᱮ ᱛᱟᱦᱮᱱ ᱦᱩᱭᱩᱜ ᱛᱟᱠᱚᱣᱟ᱾ ᱦᱮᱸ, ᱦᱮᱸ᱾ ᱡᱟᱦᱟᱸᱭ ᱡᱩᱫᱤ ᱱᱟᱥᱟ ᱠᱷᱚᱱ ᱥᱟᱺᱜᱤᱧ ᱨᱮ ᱛᱟᱦᱮᱸᱭᱮᱱᱟ ᱟᱨ ᱡᱩᱫᱤ ᱵᱮᱥᱛᱮ ᱡᱩᱫᱤ ᱩᱱᱤ ᱠᱷᱮᱞ ᱨᱮᱱᱟᱜ ᱯᱨᱮᱠᱴᱤᱥ ᱠᱮᱜᱼᱟᱭ, ᱛᱚᱵᱮ ᱠᱷᱟᱱ ᱫᱚ ᱢᱟᱱᱮ ᱥᱮᱬᱟ ᱥᱮᱫ ᱪᱟᱞᱟᱣ ᱫᱟᱲᱮᱭᱟᱜᱼᱟ, ᱞᱟᱦᱟ ᱥᱮᱫ ᱪᱟᱞᱟᱣ ᱫᱟᱲᱮᱭᱟᱜᱼᱟ᱾ ᱦᱮᱸ, ᱮᱠᱫᱚᱢ, ᱱᱚᱣᱟ ᱫᱚ ᱥᱟᱯᱷᱟ ᱵᱟᱛ ᱠᱟᱱᱟ ᱵᱚᱞᱮ, ᱡᱮᱭᱥᱮ ᱠᱤ ᱪᱟᱞᱟᱣ ᱫᱟᱲᱮᱭᱟᱜ ᱜᱮᱭᱟ᱾ ᱟᱢ ᱱᱟᱥᱟ ᱨᱮ ᱫᱩᱨ ᱛᱟᱦᱮᱱ ᱢᱮ, ᱟᱨ ᱫᱚᱥᱟᱨ ᱵᱟᱛ ᱟᱢ ᱢᱚᱡᱽ ᱛᱮ ᱠᱷᱮᱞᱳᱜ ᱢᱮ, ᱟᱢᱟᱜ ᱥᱠᱤᱞ ᱦᱚᱭᱛᱮ ᱵᱮᱱᱟᱣ ᱛᱟᱢ᱾ ᱟᱢ ᱟᱹᱰᱤ ᱢᱚᱡᱽ ᱢᱚᱡᱽ, ᱤᱭᱟᱹ, ᱚᱠᱟ ᱫᱚᱧ ᱢᱮᱱᱟ, ᱟᱹᱰᱤ ᱢᱚᱡᱽ ᱢᱚᱡᱽ ᱴᱤᱢ ᱠᱷᱚᱱ ᱟᱢᱟᱜ ᱠᱚᱞ ᱦᱤᱡᱩᱜᱼᱟ᱾ ᱴᱷᱤᱠ ᱥᱮ? ᱚᱱᱠᱟ ᱞᱮᱠᱟᱛᱮ ᱟᱢᱮᱢ ᱠᱷᱮᱞ ᱫᱟᱲᱮᱭᱟᱜᱼᱟ᱾ ᱢᱩᱪᱟᱹᱫ ᱨᱮ ᱟᱪᱪᱷᱟ, ᱡᱟᱦᱟᱸᱭ ᱜᱟᱨᱡᱮᱱ ᱠᱚ, ᱡᱟᱦᱟᱸᱭ ᱠᱚ ᱠᱷᱮᱞ ᱵᱟᱠ ᱢᱟᱦᱟᱛᱛᱚ ᱠᱚ ᱮᱢᱟᱣᱟᱜ ᱠᱟᱱᱟ, ᱩᱱᱠᱩ ᱠᱚ ᱪᱮᱫ ᱮᱢ ᱢᱮᱛᱟ ᱠᱚᱣᱟ? ᱥᱟᱶᱛᱮ ᱟᱨᱦᱚᱸ ᱱᱟᱣᱟ ᱱᱟᱣᱟ ᱜᱤᱫᱽᱨᱟᱹ ᱠᱚ, ᱡᱟᱦᱟᱸᱭ ᱦᱟᱸᱜ ᱠᱷᱮᱞ ᱥᱮᱫ ᱫᱚ ᱩᱱᱟᱹᱜ ᱫᱚ ᱵᱟᱠᱚ ᱞᱟᱣᱮᱨᱚᱜ ᱠᱟᱱᱟ, ᱪᱮᱫᱟᱜ ᱥᱮ ᱱᱚᱝᱠᱟ ᱢᱮᱱᱟᱜᱼᱟ ᱡᱮ ᱟᱹᱰᱤ ᱡᱟᱹᱥᱛᱤ ᱱᱤᱛᱚᱜ ᱦᱟᱺᱰᱤ ᱯᱟᱹᱣᱨᱟᱹ ᱠᱚ ᱧᱩᱭᱮᱫᱼᱟ᱾ ᱡᱟᱦᱟᱸᱭ ᱜᱮᱠᱚ ᱠᱷᱮᱞᱳᱜ ᱠᱟᱱᱟ, ᱩᱱᱠᱩ ᱠᱚ ᱪᱟᱞᱟᱜ ᱠᱟᱱᱟ ᱠᱚ ᱠᱷᱮᱞᱳᱜ ᱞᱟᱹᱜᱤᱫ ᱛᱮ, ᱠᱚᱲᱟ ᱠᱚ, ᱛᱚ ᱦᱟᱨᱟᱜ ᱠᱟᱱ ᱨᱮᱦᱚᱸ ᱠᱚ ᱦᱟᱺᱰᱤ ᱯᱟᱹᱣᱨᱟᱹ ᱠᱚ ᱧᱩᱭᱮᱫᱟ, ᱡᱤᱛᱟᱹᱜ ᱠᱟᱱ ᱨᱮᱦᱚᱸ ᱠᱚ ᱦᱟᱺᱰᱤ ᱯᱟᱹᱣᱨᱟᱹ ᱠᱚ ᱧᱩᱭᱮᱫᱟ᱾ ᱚᱱᱟ ᱤᱭᱟᱹᱛᱮ ᱠᱷᱮᱞ ᱱᱤᱛᱚᱜ ᱥᱚᱢᱚᱭ ᱨᱮ ᱟᱵᱚ ᱥᱟᱱᱛᱟᱲ ᱥᱚᱢᱟᱡᱽ ᱨᱮ ᱥᱮ ᱟᱵᱚ ᱟᱹᱫᱤᱵᱟᱹᱥᱤ ᱮᱨᱤᱭᱟ ᱨᱮ ᱵᱚᱫᱱᱟᱢ ᱪᱟᱵᱟᱣ ᱠᱟᱱᱟ ᱡᱮ ᱠᱷᱮᱞ ᱥᱮᱫ ᱮᱢ ᱪᱟᱞᱟᱣ ᱞᱮᱱᱠᱷᱟᱱ ᱮᱠᱫᱚᱢ ᱜᱮ ᱵᱚᱞᱮ ᱟᱢ ᱫᱚᱢ ᱵᱮᱨᱵᱟᱫ ᱪᱟᱵᱟᱜᱼᱟ᱾ ᱚᱱᱟ ᱵᱚᱫᱚᱞ ᱯᱟᱲᱦᱟᱜ ᱢᱮ, ᱯᱟᱲᱦᱟᱜ ᱢᱟ ᱡᱟᱹᱨᱩᱲ ᱜᱮᱭᱟ, ᱛᱚ ᱯᱟᱲᱦᱟᱣ ᱥᱟᱶᱛᱮ ᱢᱮᱱᱮᱫ ᱠᱚ ᱮᱠᱫᱚᱢ ᱠᱷᱮᱞ ᱥᱮᱫ ᱫᱚ ᱟᱞᱚᱢ ᱪᱟᱞᱟᱜᱼᱟ, ᱟᱨ ᱠᱷᱟᱱ ᱮᱠᱫᱚᱢ ᱵᱮᱨᱵᱟᱫ ᱪᱟᱵᱟᱜᱼᱟ᱾ ᱛᱚ ᱪᱮᱫ ᱟᱢ ᱥᱟᱸᱫᱮᱥ ᱮᱢ ᱮᱢᱟ ᱠᱚᱣᱟ ᱥᱮ ᱪᱮᱫ ᱮᱢ ᱢᱮᱛᱟ ᱠᱚᱣᱟ ᱡᱮ ᱪᱮᱫ ᱞᱮᱠᱟ ᱠᱟᱛᱮ ᱢᱟᱱᱮ ᱟᱠᱚᱨᱮᱱ ᱜᱤᱫᱽᱨᱟᱹ ᱢᱟᱱᱮ ᱱᱚᱣᱟ ᱞᱟᱭᱤᱱ ᱨᱮ ᱵᱮᱥ ᱡᱟᱭᱜᱟ ᱨᱮᱠᱚ ᱤᱫᱤ ᱫᱟᱲᱮᱭᱟᱠᱚᱣᱟ? ᱵᱟᱝ, ᱵᱟᱝ, ᱚᱱᱟ ᱵᱟᱛ ᱫᱚ ᱵᱟᱝ ᱠᱟᱱᱟ, ᱟᱢ ᱟᱯᱱᱟᱨ ᱴᱷᱮᱱ ᱰᱤᱯᱮᱱᱰ ᱫᱟ᱾ ᱟᱢ ᱡᱩᱫᱤ ᱵᱟᱢ ᱧᱩ ᱠᱷᱟᱡ ᱫᱚ ᱚᱠᱚᱭ ᱦᱚᱸ ᱵᱟᱭ ᱧᱩ ᱦᱚᱪᱚ ᱢᱮᱭᱟ, ᱡᱚᱵᱚᱨᱫᱚᱥᱛᱤ ᱫᱚ ᱵᱟᱭ ᱮᱢᱟᱢᱟ᱾ ᱟᱢᱟᱜ ᱥᱚᱨᱤᱨ ᱢᱚᱡᱽ ᱛᱮ ᱵᱩᱡᱷᱟᱹᱣ ᱠᱷᱟᱡ ᱫᱚ ᱟᱢ ᱫᱚ ᱟᱞᱚᱢ ᱧᱩᱭᱟ᱾ ᱟᱨ ᱢᱚᱡᱽ ᱛᱮ ᱠᱷᱮᱞᱳᱜ ᱢᱮ᱾ ᱟᱨ ᱡᱩᱫᱤᱢ ᱧᱩᱭᱟ ᱦᱟᱺᱰᱤ, ᱮᱱᱠᱷᱟᱡ ᱫᱚ ᱢᱚᱴᱟᱢᱩᱴᱤ ᱟᱢ ᱫᱚ ᱟᱱᱫᱟᱡᱽ ᱫᱟ ᱠᱤ 5 ᱠᱷᱚᱱ 6 ᱥᱟᱞ ᱜᱮ ᱢᱚᱡᱽ ᱛᱮᱢ ᱠᱷᱮᱞ ᱫᱟᱲᱮᱭᱟᱜᱼᱟ᱾ ᱤᱱᱟᱹ ᱛᱟᱭᱚᱢ ᱛᱮ ᱵᱟᱢ ᱠᱷᱮᱞ ᱫᱟᱲᱮᱭᱟᱜᱼᱟ᱾ ᱟᱢᱟᱜ ᱥᱠᱤᱞ ᱚᱱᱠᱟ ᱵᱟᱝ ᱵᱮᱱᱟᱜᱼᱟ, ᱟᱢᱟᱜ ᱡᱟᱦᱟᱸ ᱠᱷᱮᱞ ᱨᱮᱭᱟᱜ ᱥᱯᱤᱰ ᱠᱟᱱᱟ, ᱚᱱᱟ ᱟᱢᱟᱜ ᱜᱷᱟᱴᱟᱜᱼᱟ᱾ ᱚᱱᱟ ᱤᱭᱟᱹᱛᱮ ᱟᱢ ᱦᱟᱺᱰᱤ ᱠᱷᱚᱱ ᱫᱩᱨ ᱨᱮ ᱛᱟᱦᱮᱱ ᱢᱮ, ᱱᱟᱥᱟ ᱠᱷᱚᱱ ᱫᱩᱨ ᱨᱮ ᱛᱟᱦᱮᱱ ᱢᱮ᱾ ᱧᱮᱞᱟᱢ ᱟᱯᱱᱮ ᱟᱯ ᱟᱢ ᱠᱷᱤᱞᱟᱲᱤᱢ ᱵᱮᱱᱟᱜᱼᱟ᱾ ᱟᱪᱪᱷᱟ, ᱟᱢ ᱚᱠᱟ ᱠᱚᱨᱮ ᱱᱤᱛ ᱦᱟᱹᱵᱤᱡ ᱮᱢ ᱠᱚᱢᱮᱱᱴᱨᱤ ᱠᱟᱫᱟ? ᱢᱤᱫ ᱫᱷᱟᱣ ᱚᱱᱟ ᱞᱟᱹᱭ ᱛᱟᱞᱟᱝ ᱢᱮᱥᱮ, ᱛᱤᱱᱟᱹᱜ ᱛᱤᱱᱟᱹᱜ ᱡᱟᱭᱜᱟ ᱨᱮ, ᱚᱱᱟ ᱧᱩᱛᱩᱢ ᱞᱟᱹᱭ ᱢᱮ, ᱚᱠᱟ ᱠᱚ ᱴᱩᱨᱱᱟᱢᱮᱱᱴ ᱨᱮ, ᱤᱱᱟᱹ ᱠᱚ ᱞᱟᱹᱭ ᱢᱮ᱾ ᱟᱨ ᱡᱟᱹᱥᱛᱤ ᱢᱟᱲᱟᱝ ᱫᱚ ᱥᱮᱫ ᱫᱚ, ᱡᱷᱟᱹᱞ ᱥᱮᱫ ᱫᱚ ᱜᱟᱞᱢᱟᱨᱟᱣ ᱫᱚ ᱵᱟᱞᱟᱝ ᱤᱫᱤᱭᱟ, ᱪᱮᱫᱟᱜ ᱥᱮ ᱚᱱᱛᱮ ᱟᱢ ᱦᱚᱸᱠᱚ ᱠᱷᱚᱡᱮᱫ ᱢᱮᱭᱟ᱾ ᱠᱚᱢᱮᱱᱴᱨᱤ ᱫᱚ ᱱᱤᱭᱟᱹ ᱡᱟᱢᱛᱟᱲᱟ ᱟᱨ ᱫᱷᱟᱱᱵᱟᱫᱽ ᱪᱷᱮᱛᱨᱚ ᱨᱮᱫᱚ ᱚᱫᱷᱤᱠᱛᱟᱨ ᱤᱧ ᱪᱟᱞᱟᱣ ᱠᱟᱱᱟ᱾ ᱦᱮᱸ, ᱢᱟᱱᱮ ᱯᱷᱩᱴᱵᱚᱞ ᱠᱷᱮᱞ ᱚᱱᱟ ᱤᱭᱟᱹ ᱠᱚᱨᱮᱱᱟᱜ, ᱠᱚᱢᱤᱴᱤ ᱠᱚᱨᱮᱱᱟᱜ ᱧᱩᱛᱩᱢ ᱞᱟᱹᱭ ᱢᱮ᱾ ᱦᱟᱱᱛᱮ ᱱᱚᱣᱟ ᱢᱚᱦᱟᱨᱟᱡᱽᱜᱚᱸᱡᱽ ᱥᱮᱫ ᱪᱟᱞᱟᱣ ᱞᱮᱱᱟ ᱢᱤᱫ ᱥᱮᱨᱢᱟ, ᱚᱠᱟ ᱴᱟᱭᱤᱢ, ᱚᱱᱟ ᱥᱚᱢᱚᱭ ᱵᱟᱹᱧ ᱫᱤᱥᱟᱹᱭᱮᱫᱟ, ᱚᱠᱟ ᱥᱚᱢᱚᱭ ᱛᱟᱦᱮᱸ ᱞᱮᱱᱟ, ᱚᱠᱟ ᱥᱟᱞ ᱛᱟᱦᱮᱸ ᱞᱮᱱᱟ᱾ ᱚᱱᱟ ᱢᱚᱦᱟᱨᱟᱡᱽᱜᱚᱸᱡᱽ ᱠᱷᱚᱱ ᱞᱟᱦᱟ ᱢᱮᱱᱟᱜᱼᱟ ᱯᱤᱯᱞᱟ ᱴᱟᱲ, ᱚᱸᱰᱮᱧ ᱪᱟᱞᱟᱣ ᱞᱮᱱᱟ᱾ ᱟᱨ ᱱᱟᱛᱮ ᱫᱚ ᱚᱱᱟ ᱢᱤᱦᱤᱡᱟᱢ ᱥᱟᱭᱤᱰ ᱨᱮᱦᱚᱸᱧ ᱪᱟᱞᱟᱣ ᱠᱟᱱᱟ, ᱡᱟᱦᱟᱸ ᱫᱚ ᱥᱚᱜᱮ ᱠᱚᱨᱮ ᱢᱟᱨᱟᱝ ᱢᱟᱨᱟᱝ ᱴᱩᱨᱱᱟᱢᱮᱱᱴ ᱡᱟᱦᱟᱸ ᱦᱩᱭᱩᱜ ᱠᱟᱱᱟ, 2 ᱞᱟᱠᱷ 2.5 ᱞᱟᱠᱷ ᱴᱟᱠᱟ ᱨᱮ ᱦᱩᱭᱩᱜ ᱠᱟᱱᱟ, ᱚᱸᱰᱮ ᱦᱚᱸᱧ ᱪᱟᱞᱟᱣ ᱠᱟᱱᱟ᱾ ᱟᱨ ᱱᱟᱣᱟᱰᱤ ᱥᱮᱫ ᱦᱚᱸ, ᱱᱚᱛᱮ ᱡᱟᱢᱛᱟᱲᱟ ᱱᱟᱣᱟᱰᱤ, ᱚᱸᱰᱮ ᱦᱚᱸᱧ ᱪᱟᱞᱟᱣ ᱠᱟᱱᱟ, ᱢᱚᱡᱽ ᱢᱚᱡᱽ ᱴᱩᱨᱱᱟᱢᱮᱱᱴ ᱠᱚ ᱫᱚᱦᱚᱭᱟ, ᱚᱸᱰᱮ ᱦᱚᱸᱧ ᱠᱚᱢᱮᱱᱴᱨᱤ ᱟᱠᱟᱫᱟ᱾ ᱟᱨ ᱱᱟᱛᱮ ᱦᱚᱸᱧ ᱪᱟᱞᱟᱣ ᱠᱟᱱᱟ ᱱᱚᱣᱟ ᱤᱭᱟᱹ ᱥᱮᱫ, ᱱᱚᱣᱟ ᱱᱟᱱᱯᱩᱨ ᱥᱮᱫ ᱦᱚᱸ, ᱱᱚᱣᱟ ᱞᱳᱦᱟᱨᱟᱝᱜᱤ ᱥᱮᱫ ᱞᱮᱠᱟᱛᱮ, ᱵᱟᱹᱨᱤᱭᱟᱹᱛᱯᱩᱨ ᱥᱮᱫ ᱞᱮᱠᱟᱛᱮ ᱠᱚᱢᱮᱱᱴᱨᱤ ᱟᱹᱪᱩᱨ ᱠᱟᱫᱟ᱾ ᱟᱪᱪᱷᱟ, ᱡᱟᱦᱟᱸ ᱠᱚᱨᱮ ᱚᱱᱠᱟ ᱢᱟᱱ ᱥᱚᱱᱢᱟᱱ ᱠᱚ ᱮᱢ ᱵᱟᱲᱟ ᱟᱠᱟᱫ ᱢᱮᱭᱟ ᱠᱚᱢᱮᱱᱴᱨᱤ ᱠᱷᱟᱹᱛᱤᱨ ᱛᱮ? ᱦᱮᱸ, ᱮᱢ ᱜᱮ, ᱚᱱᱠᱟ ᱟᱭᱢᱟ ᱟᱭᱢᱟ ᱚᱱᱠᱟᱱᱟᱜ ᱠᱟᱯ ᱦᱚᱸᱠᱚ ᱮᱢ ᱠᱟᱣᱫᱤᱧᱟ᱾ ᱟᱪᱪᱷᱟ᱾ ᱠᱤ ᱵᱟᱹᱵᱩ, ᱟᱢ ᱟᱹᱰᱤ ᱢᱚᱡᱮᱢ ᱠᱚᱢᱮᱱᱴᱨᱤ ᱠᱮᱫᱟ, ᱠᱤ ᱟᱞᱮ ᱠᱚᱢᱤᱴᱤ ᱞᱮ ᱥᱟᱨᱦᱟᱣ ᱠᱮᱫ ᱢᱮᱭᱟ, ᱟᱫᱚ ᱱᱚᱣᱟ ᱢᱟᱱ ᱥᱟᱨᱦᱟᱣ ᱞᱮᱠᱟᱛᱮ ᱟᱢ ᱱᱚᱣᱟ ᱞᱮ ᱪᱟᱞᱟᱢ ᱠᱟᱱᱟ᱾ ᱟᱹᱰᱤ ᱢᱚᱡᱽ ᱯᱚᱨᱤᱪᱚᱭ ᱚᱸᱰᱮ ᱞᱟᱹᱜᱤᱫ ᱛᱮᱠᱚ ᱢᱟᱱ ᱥᱟᱨᱦᱟᱣ ᱠᱚ ᱮᱢ ᱵᱟᱲᱟ ᱠᱟᱣᱫᱤᱧᱟ᱾ ᱟᱪᱪᱷᱟ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱜᱟᱞᱢᱟᱨᱟᱣ ᱠᱮᱫ ᱞᱟᱝ, ᱟᱹᱰᱤ ᱟᱢᱟᱜ ᱵᱤᱪᱟᱹᱨ ᱦᱚᱸᱢ ᱞᱟᱹᱭ ᱠᱮᱜᱼᱟ, ᱥᱟᱶᱛᱮ ᱟᱢᱟᱜ ᱞᱟᱭᱤᱯᱷ ᱡᱟᱨᱱᱤ ᱵᱟᱠᱷᱨᱟ ᱛᱮᱢ ᱞᱟᱹᱭ ᱠᱮᱜᱼᱟ, ᱚᱠᱟ ᱠᱚᱨᱮᱢ ᱠᱚᱢᱮᱱᱴᱨᱤ ᱠᱟᱜᱼᱟ᱾ ᱛᱚ ᱟᱨᱦᱚᱸ ᱢᱤᱫ ᱫᱤᱱ ᱱᱩᱭ ᱫᱟᱫᱟ ᱥᱟᱞᱟᱜ ᱵᱚᱱ ᱧᱟᱯᱟᱢᱟ, ᱟᱨ ᱯᱷᱩᱴᱵᱚᱞ ᱠᱷᱮᱞ ᱵᱟᱵᱚᱫ ᱛᱮ ᱥᱮ ᱠᱚᱢᱮᱱᱴᱨᱤ ᱵᱟᱵᱚᱫ ᱛᱮ ᱟᱨᱦᱚᱸ ᱮᱴᱟᱜ ᱮᱯᱤᱥᱳᱰ ᱨᱮ ᱥᱮ ᱮᱴᱟᱜ ᱵᱷᱤᱰᱤᱭᱳ ᱨᱮ ᱚᱱᱠᱟ ᱵᱚᱱ ᱜᱟᱞᱢᱟᱨᱟᱜᱼᱟ ᱟᱨ ᱱᱩᱭ ᱴᱷᱮᱱ ᱠᱷᱚᱱ ᱠᱟᱛᱷᱟ ᱵᱚᱱ ᱵᱟᱲᱟᱭᱟ᱾ ᱛᱚ ᱛᱮᱦᱮᱧ ᱞᱟᱹᱜᱤᱫ ᱫᱚ ᱤᱱᱟᱹᱜ ᱜᱮ, ᱪᱮᱫᱟᱜ ᱥᱮ ᱱᱩᱭ ᱴᱷᱮᱱ ᱦᱚᱸ ᱱᱤᱛᱚᱜ ᱥᱚᱢᱚᱭ ᱵᱟᱹᱱᱩᱜᱼᱟ᱾ ᱱᱚᱛᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱯᱷᱩᱴᱵᱚᱞ ᱠᱷᱮᱞ ᱦᱩᱭᱩᱜ ᱠᱟᱱᱟ, ᱱᱚᱰᱮ ᱦᱚᱸ ᱱᱩᱭ ᱠᱚᱢᱮᱱᱴᱨᱤ ᱞᱟᱹᱜᱤᱫ ᱜᱮ ᱦᱮᱡ ᱟᱠᱟᱱᱟ᱾ ᱛᱚᱵᱮ ᱴᱷᱤᱠ ᱜᱮᱭᱟ, ᱢᱟ ᱢᱩᱪᱟᱹᱫ ᱨᱮ ᱡᱚᱛᱚ ᱠᱚ, ᱢᱟᱱᱮ ᱟᱹᱞᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ, ᱥᱟᱶᱛᱮ ᱠᱚᱢᱮᱱᱴ ᱠᱟᱛᱮ ᱞᱟᱹᱭ ᱡᱮ ᱱᱩᱭ ᱫᱟᱫᱟᱣᱟᱜ ᱡᱟᱦᱟᱸ ᱠᱚᱢᱮᱱᱴᱨᱤ ᱟᱯᱮᱧ ᱩᱫᱩᱜ, ᱢᱟᱱᱮ ᱟᱸᱡᱚᱢᱟᱫ ᱯᱮᱭᱟᱧ ᱥᱮᱧ ᱩᱫᱩᱜ ᱟᱫ ᱯᱮᱭᱟ, ᱚᱱᱟ ᱪᱮᱫ ᱞᱮᱠᱟ ᱯᱮ ᱵᱩᱡᱷᱟᱹᱣ ᱠᱮᱜᱼᱟ ᱥᱮ ᱪᱮᱫ ᱞᱮᱠᱟ ᱠᱟᱛᱷᱟ ᱯᱮ ᱵᱩᱡᱷᱟᱹᱣ ᱠᱮᱫ ᱛᱟᱭᱟ, ᱚᱱᱟ ᱠᱚ᱾ ᱴᱷᱤᱠ ᱜᱮᱭᱟ, ᱢᱟ᱾ ᱢᱟ ᱡᱚᱦᱟᱨ ᱜᱮ᱾ ᱢᱟ, ᱡᱚᱦᱟᱨ ᱢᱩᱪᱟᱹᱫ ᱜᱮ᱾ ᱡᱚᱦᱟᱨ᱾ ᱦᱮᱸ, ᱡᱚᱦᱟᱨ᱾